ᱪᱷᱟᱛᱟᱭᱟ, ᱩᱢᱩᱞ ᱠᱟᱹᱧ ᱢᱮᱭᱟ, ᱩᱢᱩᱞ ᱠᱟᱹᱧ ᱢᱮᱭᱟ, ᱩᱢᱩᱞ ᱠᱟᱹᱧ᱾ ᱥᱮᱛᱟᱜ ᱠᱷᱚᱱᱮ ᱫᱟᱜ ᱮᱫᱟ ᱛᱮᱦᱮᱧ ᱦᱚᱸ, ᱥᱮᱛᱟᱜ ᱠᱷᱚᱱ᱾ ᱟᱨ ᱛᱮᱦᱮᱧ ᱣᱮᱥᱮ ᱯᱞᱮᱱ ᱦᱩᱭᱩᱜ ᱠᱟᱱ ᱛᱟᱦᱮᱱᱟ ᱠᱤ ᱵᱟᱦᱨᱟᱜᱚᱲᱟ ᱪᱟᱞᱟᱣ ᱦᱩᱭᱩᱜᱼᱟ, ᱞᱮᱠᱤᱱ ᱱᱩᱱᱟᱹᱜ ᱫᱟᱜ ᱨᱮᱫᱚ ᱪᱤᱠᱟᱹᱛᱮᱢ ᱪᱟᱞᱟᱜᱼᱟ? ᱟᱯᱮ ᱜᱮ ᱞᱟᱹᱭ ᱛᱟᱵᱚᱱ ᱯᱮ᱾ ᱢᱚᱛᱞᱚᱵ ᱠᱤ ᱟᱹᱥᱩᱲ ᱨᱮᱭᱟᱜ ᱧᱩᱛᱩᱢ ᱜᱮ ᱵᱟᱭ ᱦᱟᱛᱟᱣ ᱮᱫᱟ᱾ ᱛᱮᱦᱮᱧ ᱠᱟᱱᱟ ᱢᱚᱝᱜᱚᱞᱵᱟᱨ, ᱟᱨ ᱦᱚᱞᱟ ᱦᱚᱸ ᱛᱚ ᱥᱟᱨᱟ ᱜᱷᱟᱹᱲᱤᱡ ᱮ ᱫᱟᱜ ᱠᱮᱜᱼᱟ, ᱧᱤᱫᱟᱹ ᱦᱚᱸᱭ ᱫᱟᱜ ᱠᱮᱜᱼᱟ, ᱟᱨ ᱛᱮᱦᱮᱧ ᱦᱚᱸ ᱥᱮᱛᱟᱜ ᱠᱷᱚᱱ ᱮᱠᱫᱚᱢ ᱱᱤᱛᱚᱜ ᱫᱷᱟᱹᱨᱤᱡ ᱛᱮ ᱫᱟᱹᱛᱟᱹᱱᱤ ᱟᱹᱣᱨᱤᱧ ᱫᱟᱹᱛᱟᱹᱱᱤ, ᱪᱤᱠᱟᱹᱛᱮ ᱵᱷᱤᱰᱤᱭᱳ ᱮᱰᱤᱴ ᱮᱫ ᱛᱟᱦᱮᱱᱟᱹᱧ ᱟᱨ ᱟᱯᱞᱳᱰᱤᱝ ᱦᱚᱸ ᱪᱤᱠᱟᱹᱛᱮᱢ ᱪᱟᱞᱟᱜᱼᱟ ᱱᱩᱱᱟᱹᱜ ᱫᱟᱜ ᱨᱮᱫᱚ? ᱞᱮᱠᱤᱱ ᱵᱷᱟᱹᱜᱤ ᱠᱟᱛᱷᱟ ᱚᱱᱟ ᱠᱟᱱᱟ ᱠᱤ ᱠᱟᱨᱮᱱᱴ ᱢᱮᱱᱟᱜᱼᱟ, ᱛᱚ ᱯᱷᱳᱱ ᱪᱟᱨᱡᱽ ᱦᱩᱭᱩᱜ ᱠᱟᱱᱟ ᱯᱩᱨᱟᱹ᱾ ᱯᱟᱣᱟᱨ ᱵᱮᱝᱠ ᱦᱚᱸ ᱪᱟᱨᱡᱽ ᱤᱧ ᱞᱟᱜᱟᱣ ᱠᱟᱜᱼᱟ, ᱥᱤᱢᱟᱜ ᱯᱷᱳᱱ ᱨᱮ ᱪᱟᱨᱡᱽ ᱨᱮ ᱢᱮᱱᱟᱜᱼᱟ, ᱟᱨ ᱢᱤᱫ ᱮᱠᱥᱴᱨᱟ ᱯᱷᱳᱱ ᱢᱮᱱᱟᱜᱼᱟ, ᱚᱱᱟ ᱦᱚᱸ ᱪᱟᱨᱡᱽ ᱤᱧ ᱞᱟᱜᱟᱣ ᱠᱟᱜᱼᱟ, ᱟᱨ ᱱᱚᱣᱟᱴᱟᱜ ᱦᱚᱸ᱾ ᱪᱤᱠᱟᱹᱛᱮ ᱠᱟᱨᱮᱱᱴ ᱡᱟᱦᱟᱸ ᱛᱤᱨᱮᱜᱮ ᱪᱟᱞᱟᱣ ᱫᱟᱲᱮᱭᱟᱜᱼᱟ, ᱟᱨ ᱦᱤᱡᱩᱜ ᱨᱮᱭᱟᱜ ᱧᱩᱛᱩᱢ ᱜᱮ ᱵᱟᱭ ᱦᱟᱛᱟᱣ ᱮᱫᱟ, ᱠᱟᱨᱚᱱ ᱫᱚ ᱚᱱᱟ ᱠᱟᱱᱟ᱾ ᱚᱱᱟ ᱠᱷᱟᱹᱛᱤᱨ ᱛᱮ ᱞᱟᱦᱟ ᱪᱟᱨᱡᱽ ᱦᱩᱭᱩᱜᱼᱟ ᱵᱷᱟᱜᱮ ᱪᱮᱦᱨᱟ᱾ ᱟᱨ ᱧᱮᱞ ᱜᱮ ᱛᱮᱦᱮᱧ ᱵᱟᱠᱷᱟᱱ ᱴᱤᱵᱷᱤ ᱯᱷᱤᱴᱤᱝ ᱦᱩᱭᱩᱜᱼᱟ᱾ ᱟᱨ ᱢᱚᱛᱞᱚᱵ ᱠᱤ ᱱᱚᱣᱟ ᱡᱟᱹᱯᱩᱫ ᱨᱮᱢ ᱪᱤᱠᱟᱹᱭᱟ? ᱴᱤᱵᱷᱤ ᱧᱮᱞ ᱠᱟᱛᱮ ᱨᱮᱦᱚᱸ ᱴᱟᱭᱤᱢ ᱯᱟᱥ ᱦᱩᱭᱩᱜᱼᱟ᱾ ᱵᱨᱟᱥ ᱦᱩᱭᱩᱜᱼᱟ ᱱᱤᱛᱚᱜ ᱫᱚ᱾ ᱱᱤᱛᱚᱜ ᱢᱟ ᱵᱟᱹᱭ ᱵᱟᱹᱭ ᱛᱮ ᱟᱨᱦᱚᱸᱭ ᱡᱳᱨ ᱤᱫᱤ ᱠᱮᱜᱼᱟ ᱫᱟᱜ᱾ ᱧᱮᱞ ᱜᱮ ᱠᱩᱞᱦᱤ ᱥᱮᱱ ᱪᱮᱫ ᱞᱮᱠᱟ ᱫᱟᱜ ᱟᱠᱟᱜᱼᱟ, ᱢᱚᱛᱞᱚᱵ ᱠᱤ ᱪᱮᱫ ᱞᱮᱠᱟ ᱫᱟᱜ ᱮ ᱯᱮᱨᱮᱡ ᱟᱠᱟᱜᱼᱟ᱾ ᱟᱨᱮ ᱵᱟᱯ ᱨᱮ, ᱱᱟᱛᱮ ᱥᱤᱢ ᱯᱮ ᱧᱮᱞᱮᱫ ᱠᱚᱣᱟ? ᱮᱠᱫᱚᱢ ᱞᱟᱭᱤᱱ ᱛᱮᱠᱚ ᱩᱢᱩᱞ ᱟᱠᱟᱱᱟ ᱡᱚᱛᱚ᱾ I don't wanna be trapped in a box, trying to be like the rest, but I'm not. I just wanna go my own way, gonna let the past burn down, 'cause on ᱫᱮ, ᱪᱷᱟᱛᱟ ᱩᱢᱩᱞ ᱠᱟᱹᱧ ᱢᱮ, ᱪᱷᱟᱛᱟ ᱩᱢᱩᱞ ᱠᱟᱹᱧ ᱢᱮ, ᱪᱷᱟᱛᱟᱭᱟ, ᱩᱢᱩᱞ ᱠᱟᱹᱧ ᱢᱮᱭᱟ, ᱩᱢᱩᱞ ᱠᱟᱹᱧ ᱢᱮᱭᱟ, ᱩᱢᱩᱞ ᱠᱟᱹᱧ ᱢᱮᱭᱟ, ᱩᱢᱩᱞ ᱠᱟᱹᱧ, ᱩᱢᱩᱞ ᱠᱟᱹᱧ ᱢᱮ, ᱩᱢᱩᱞ ᱠᱟᱹᱧ ᱢᱮᱭᱟ᱾ ᱞᱚᱦᱚᱫ ᱪᱟᱵᱟ ᱠᱤᱫᱤᱧᱟᱢ, ᱟᱢ ᱴᱷᱮᱱ ᱦᱮᱡ ᱠᱟᱛᱮ ᱜᱮ ᱵᱮᱠᱟᱨ᱾ ᱞᱮᱠᱤᱱ ᱱᱚᱰᱮ ᱜᱤᱧ ᱵᱨᱟᱥ ᱠᱚᱜᱼᱟ ᱦᱩᱱᱟᱹᱝ᱾ ᱱᱩᱱᱟᱹᱜ ᱵᱷᱚᱭᱚᱝᱠᱚᱨ ᱮ ᱫᱟᱜ ᱮᱫᱟ ᱥᱮ, ᱢᱚᱛᱞᱚᱵ ᱟᱹᱰᱤ ᱟᱹᱰᱤ ᱡᱟᱹᱥᱛᱤ ᱜᱮ ᱫᱟᱜ ᱮᱫᱟ᱾ ᱤᱧ ᱢᱟ ᱪᱷᱟᱛᱟ ᱦᱚᱸ ᱵᱟᱹᱧ ᱟᱹᱜᱩ ᱞᱮᱜᱼᱟ᱾ ᱪᱟᱞᱟᱜ ᱢᱮ᱾ ᱫᱟᱜ ᱫᱚᱢ ᱯᱮᱨᱮᱡ ᱟᱹᱜᱩ ᱠᱮᱭᱟ? ᱵᱟᱝᱟ, ᱵᱟᱞᱴᱤᱱ᱾ ᱟᱨᱮ, ᱯᱷᱳᱱ ᱠᱚᱢ ᱞᱚᱦᱚᱫ ᱪᱟᱵᱟᱭᱮᱫ ᱛᱟᱢᱟ᱾ ᱳ, ᱥᱮᱴ, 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 ᱵᱨᱳ, ᱥᱮᱴ, ᱵᱨᱳ᱾ ᱠᱷᱤᱪ ᱛᱟᱞᱟ ᱛᱮᱜᱮ ᱞᱚᱦᱚᱫ ᱪᱟᱵᱟᱭᱮᱱᱟ᱾ ᱤᱧᱟᱹᱜ ᱯᱷᱳᱱ ᱦᱚᱸ ᱦᱟᱞᱠᱟ ᱯᱷᱟᱞᱠᱟ ᱞᱚᱦᱚᱫ ᱠᱟᱱᱟ, ᱞᱮᱠᱤᱱ ᱯᱷᱳᱱ ᱫᱚ ᱚᱠᱚᱭ ᱜᱮ ᱛᱤᱧᱟ ᱠᱟᱱᱟ᱾ ᱦᱟᱹᱴᱤᱭᱟ, ᱱᱚᱣᱟ ᱫᱚ ᱥᱤᱢᱤᱡ ᱠᱚ ᱧᱩᱨ ᱟᱠᱟᱫᱼᱟ ᱪᱮᱛᱟᱱ ᱠᱷᱚᱱ᱾ ᱮᱴᱟᱜ ᱟᱹᱜᱩᱭ ᱢᱮ, ᱮᱴᱟᱜ ᱟᱹᱜᱩᱭ ᱢᱮᱥᱮ, ᱮᱴᱟᱜ ᱟᱹᱜᱩᱭ ᱢᱮᱥᱮ, ᱮᱴᱟᱜ ᱟᱹᱜᱩᱭ ᱢᱮ᱾ ᱟᱢ ᱫᱚ ᱭᱟ ᱪᱷᱟᱛᱟ ᱢᱮᱱᱟᱜ ᱛᱟᱢᱟ, ᱫᱩ, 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 ᱴᱮᱱᱥᱚᱱ, ᱫᱩ, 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 ᱞᱚᱜᱚᱱ, ᱫᱩ, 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 ᱞᱚᱜᱚᱱ, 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 ᱞᱚᱜᱚᱱ᱾ ᱞᱚᱦᱚᱫ ᱪᱟᱵᱟ ᱠᱟᱱᱟ, ᱟᱞᱚ ᱴᱷᱮᱞᱟ ᱵᱟᱲᱟᱭᱤᱧᱟ ᱠᱷᱟᱹᱞᱤ᱾ ᱪᱮᱫ ᱦᱚᱸ ᱵᱟᱭ ᱪᱤᱠᱟᱹᱭᱮᱫᱼᱟ᱾ ᱛᱮᱦᱮᱧ ᱫᱚ ᱵᱟᱝ ᱛᱟᱵᱚᱱᱟ ᱚᱲᱟᱜ ᱠᱚᱫᱚ, ᱡᱟᱦᱟᱸ ᱞᱮᱠᱟᱭ ᱫᱟᱜ ᱮᱫᱟ᱾ ᱟᱹᱰᱤ ᱡᱟᱹᱥᱛᱤ ᱫᱟᱜ ᱮᱫᱟ ᱛᱮᱦᱮᱧ ᱫᱚ, ᱟᱹᱰᱤ ᱡᱳᱨ ᱟᱛᱮᱫ ᱮᱠᱫᱚᱢ᱾ I'll be going away for a while. Oh, and I don't know what I'll find. Maybe I can be a rock star, playing songs on my guitar. I know I have to be somewhere else to be able to find myself. Should ᱦᱟᱞᱠᱟ ᱯᱷᱟᱞᱠᱟ ᱤᱧ ᱞᱚᱦᱚᱫ ᱮᱱᱟ, ᱢᱚᱛᱞᱚᱵ ᱠᱤ ᱱᱩᱱᱟᱹᱜ ᱡᱟᱹᱥᱛᱤ ᱫᱟᱜ ᱮᱫᱟᱭ ᱥᱮ᱾ ᱦᱚᱲ ᱧᱮᱞ ᱞᱮᱯᱮ ᱱᱤᱛᱚᱜ᱾ ᱛᱩᱯᱩᱱ ᱞᱟᱹᱜᱤᱫ ᱟᱭ ᱛᱚ ᱵᱚᱦᱚᱜ ᱵᱟᱭ ᱞᱚᱦᱚᱫᱟ᱾ ᱛᱚ ᱚᱱᱟ ᱞᱟᱹᱜᱤᱫ ᱛᱮ ᱡᱚᱜᱟᱲ ᱮ ᱧᱟᱢ ᱠᱟᱜᱼᱟ, ᱨᱮᱱᱠᱳᱴ ᱨᱮᱭᱟᱜ ᱡᱟᱦᱟᱸ ᱴᱳᱯᱤ ᱛᱟᱦᱮᱱᱟ, ᱨᱮᱱᱠᱳᱴ᱾ ᱠᱟᱹᱢᱤ ᱨᱮᱛᱚ ᱞᱟᱜᱟᱣ ᱟᱠᱟᱱ ᱛᱤᱧᱟ ᱥᱮ᱾ ᱠᱟᱹᱢᱤ ᱨᱮᱫᱚ ᱞᱟᱜᱟᱣ ᱟᱠᱟᱱ ᱛᱟᱢ ᱜᱮ᱾ ᱟᱨ ᱪᱮᱨᱦᱟ ᱜᱮᱢ ᱧᱮᱞᱚᱜ ᱠᱟᱱᱟ᱾ ᱥᱩᱴ ᱨᱮᱭᱟᱜ ᱠᱳᱱᱳ ᱧᱩᱛᱩᱢ ᱜᱮ ᱵᱟᱭ ᱞᱟᱹᱭᱫᱟ᱾ ᱤᱧ ᱢᱚᱱᱮ ᱵᱟᱲᱟᱭᱮᱫᱼᱟ ᱠᱤ ᱫᱟᱠᱟ ᱠᱚ ᱡᱚᱢ ᱵᱟᱲᱟ ᱠᱟᱛᱮ ᱪᱟᱞᱟᱣ ᱦᱩᱭᱩᱜᱼᱟ ᱰᱟᱹᱦᱤ ᱥᱮᱱ ᱜᱮ, ᱪᱷᱟᱛᱟ ᱠᱟᱛᱮ ᱜᱮ᱾ ᱟᱨ ᱛᱮᱦᱮᱧ ᱥᱯᱮᱥᱟᱞ ᱧᱮᱞ ᱟᱯᱮ ᱪᱮᱫ ᱵᱮᱱᱟᱣ ᱟᱠᱟᱱᱟ, ᱫᱮᱠᱷᱟᱣ ᱟᱯᱮ ᱠᱟᱹᱱᱟᱹᱧ᱾ ᱟᱨ ᱛᱮᱦᱮᱧ ᱥᱮᱛᱟᱜ ᱥᱮᱛᱟᱜ ᱮᱠᱫᱚᱢ ᱢᱤᱫᱴᱟᱝ ᱫᱟᱫᱟ ᱦᱚᱲᱮ ᱛᱟᱦᱮᱸ ᱠᱟᱱ ᱛᱟᱦᱮᱸ, ᱛᱚ ᱩᱱᱤ ᱜᱮ ᱦᱟᱹᱠᱩᱭ ᱟᱹᱜᱩᱣᱟᱫ ᱞᱮᱭᱟ᱾ ᱟᱨ ᱥᱟᱶᱛᱮ ᱦᱚᱞᱟ ᱧᱤᱫᱟᱹ ᱨᱮᱭᱟᱜ, ᱵᱟᱲᱟᱭ ᱜᱮᱭᱟ ᱯᱮ, ᱟᱞᱮ ᱫᱚ ᱵᱟᱨ ᱫᱷᱟᱣ ᱞᱮ ᱡᱚᱢᱟ ᱡᱟᱦᱟᱱᱟᱜ ᱜᱮ ᱥᱟᱨᱮᱡᱟᱜ᱾ ᱛᱚ ᱱᱚᱛᱮ ᱨᱮ ᱨᱩᱴᱤ ᱢᱮᱱᱟᱜᱼᱟ, ᱱᱚᱛᱮ ᱨᱮ ᱫᱟᱠᱟ ᱢᱮᱱᱟᱜᱼᱟ, ᱱᱚᱛᱮ ᱨᱮ ᱦᱟᱹᱠᱩ ᱩᱛᱩ ᱢᱮᱱᱟᱜᱼᱟ, ᱱᱚᱛᱮ ᱨᱮ ᱧᱤᱫᱟᱹ ᱨᱮᱭᱟᱜ ᱩᱛᱩ, ᱱᱚᱣᱟ ᱦᱚᱸ ᱫᱟᱹᱞ ᱟᱨ ᱦᱚᱛᱚᱫ᱾ ᱦᱚᱛᱚᱫ᱾ ᱴᱷᱤᱠ ᱜᱮᱭᱟ, ᱡᱚᱢ ᱵᱟᱲᱟ ᱦᱩᱭ ᱞᱮᱱᱜᱮ᱾ ᱟᱨ ᱡᱚᱢ ᱵᱟᱲᱟ ᱠᱟᱛᱮᱫ ᱥᱚᱡᱷᱮᱧ ᱢᱚᱱᱮᱭᱮᱫᱟ ᱠᱤ ᱪᱟᱞᱟᱣ ᱩᱛᱟᱹᱨᱚᱜ ᱟᱹᱧ ᱚᱱᱛᱮ ᱜᱮ᱾ ᱪᱤᱠᱟᱹᱛᱮ ᱫᱟᱜ ᱫᱚ ᱱᱤᱝᱠᱟᱹ ᱜᱮ ᱥᱟᱨᱟ ᱜᱷᱟᱹᱲᱤᱡ ᱜᱮ ᱫᱟᱜ ᱜᱮᱭᱟ, ᱛᱚ ᱫᱟᱜ ᱫᱚ ᱵᱟᱭ ᱛᱟᱺᱜᱤ ᱦᱩᱭᱩᱜᱼᱟ, ᱢᱚᱛᱞᱚᱵ ᱟᱹᱥᱩᱲ ᱨᱮᱭᱟᱜ ᱫᱚ ᱵᱟᱭ ᱛᱟᱺᱜᱤ ᱦᱩᱭᱩᱜᱼᱟ᱾ I'll be going away for a while. Oh, and I don't know what I'll find. Maybe I can be a rock star, playing songs on my guitar. ᱱᱤᱛᱚᱜ ᱚᱱᱮ ᱟᱹᱥᱩᱲ ᱠᱟᱜᱼᱟ, ᱢᱚᱛᱞᱚᱵ ᱠᱤ ᱯᱩᱨᱟᱹ ᱯᱩᱨᱤ ᱯᱟᱨᱪᱷᱟ ᱫᱚ ᱵᱟᱝᱜᱮ, ᱞᱮᱠᱤᱱ ᱦᱟᱞᱠᱟ ᱦᱟᱞᱠᱟ ᱢᱤᱫ ᱵᱟᱨ ᱴᱷᱚᱯ ᱮ ᱡᱚᱨᱚᱭᱮᱫᱟ᱾ ᱛᱚ ᱢᱚᱱᱮ ᱠᱟᱜ ᱯᱮ ᱟᱹᱥᱩᱲ ᱞᱮᱠᱟ ᱜᱮ ᱱᱤᱛᱚᱜ ᱱᱟᱦᱟᱜ᱾ ᱛᱚ ᱱᱤᱛᱚᱜ ᱪᱟᱞᱟᱣ ᱦᱩᱭᱩᱜᱼᱟ ᱰᱟᱹᱦᱤ ᱥᱮᱱ, ᱪᱤᱠᱟᱹᱛᱮ ᱵᱷᱤᱰᱤᱭᱳ ᱟᱯᱞᱳᱰ ᱨᱮᱭᱟᱜ ᱢᱮᱱᱟᱜᱼᱟ᱾ ᱟᱹᱰᱤ ᱞᱮᱴ ᱮᱱᱟ ᱛᱮᱦᱮᱧ ᱫᱚ, ᱴᱷᱤᱠᱟᱹᱭᱮᱫ ᱜᱮᱭᱟ ᱯᱮ ᱪᱮᱫ ᱠᱷᱟᱹᱛᱤᱨ ᱛᱮ᱾ ᱜᱟᱹᱰᱤ ᱟᱹᱰᱤ ᱵᱟᱝ ᱴᱷᱤᱠ ᱜᱮ ᱚᱸᱡᱽᱨᱟ ᱟᱠᱟᱱᱟ ᱜᱚᱴᱟ ᱫᱷᱟᱨᱮ ᱜᱮ᱾ ᱫᱟᱜ ᱨᱮᱭᱟᱜ ᱢᱳᱥᱚᱢ ᱠᱟᱱᱟ, ᱚᱱᱟᱛᱮ ᱛᱮ ᱜᱟᱹᱰᱤ ᱫᱚ ᱚᱸᱡᱽᱨᱟᱜ ᱜᱮᱭᱟ᱾ ᱟᱨ ᱟᱹᱰᱤ ᱞᱚᱜᱚᱱ ᱮᱢ ᱦᱮᱡ ᱮᱱᱟ ᱠᱤ ᱵᱟᱢ? ᱟᱫᱚ ᱛᱤᱨᱮᱢ ᱪᱟᱞᱟᱜᱼᱟ? ᱪᱟᱞᱟᱜ ᱤᱧ ᱦᱟᱸᱜ᱾ ᱟᱫᱚ ᱛᱤᱨᱮ? 4 ᱵᱟᱡᱮ᱾ 4 ᱵᱟᱡᱮ᱾ ᱛᱚ ᱱᱤᱛᱚᱜ ᱵᱟᱡᱟᱜ ᱠᱟᱱᱟ 11:30᱾ 11:30 ᱵᱟᱡᱟᱜ ᱠᱟᱱᱟ᱾ ᱛᱚ ᱢᱚᱱᱮ ᱵᱟᱲᱟᱭᱮᱫ ᱛᱟᱦᱮᱱᱟ ᱠᱤ ᱵᱟᱦᱨᱮ ᱜᱚᱰᱟ ᱪᱟᱞᱟᱜ, ᱛᱚ ᱪᱟᱞᱟᱜ ᱟᱹᱧ ᱥᱮ ᱪᱮᱫ? ᱢᱚᱛᱞᱚᱵ ᱦᱳᱭ, ᱛᱤᱨᱤᱧ ᱦᱤᱡᱩᱜᱼᱟ ᱚᱱᱟᱜᱤᱧ ᱢᱚᱱᱮ ᱵᱟᱲᱟᱭᱮᱫ ᱛᱟᱦᱮᱱᱟ᱾ ᱫᱟᱜᱮᱜᱼᱟᱭ᱾ ᱟᱨ ᱜᱷᱟᱹᱲᱤ ᱜᱷᱟᱹᱲᱤ ᱫᱟᱜ ᱮᱫᱟ, ᱛᱚ ᱜᱟᱯᱟ ᱩᱛᱟᱹᱨᱤᱧ ᱪᱟᱞᱟᱜᱼᱟ᱾ ᱜᱟᱯᱟ ᱫᱚ ᱣᱮᱥᱮ ᱵᱷᱤ ᱚᱠᱟ ᱛᱮᱦᱚᱸ ᱚᱲᱟᱜ ᱦᱚᱲ ᱵᱟᱠᱚ ᱪᱟᱞᱟᱜᱼᱟ, ᱟᱨ ᱜᱟᱯᱟ ᱫᱚ ᱤᱧ ᱦᱚᱸᱧ ᱯᱷᱨᱤ ᱜᱮᱭᱟ᱾ ᱱᱚᱨᱢᱟᱞᱤ ᱤᱧ ᱢᱟ ᱰᱮᱞᱤ ᱫᱷᱟᱨᱟ ᱜᱮ ᱯᱷᱨᱤ ᱜᱤᱧ ᱛᱟᱦᱮᱱᱟ, ᱞᱮᱠᱤᱱ ᱛᱮᱦᱮᱧ ᱫᱚ ᱯᱷᱤᱨ ᱛᱤᱨᱤᱧ ᱡᱩᱫᱤ ᱚᱱᱛᱮ ᱨᱮ ᱡᱟᱹᱥᱛᱤ ᱜᱮ ᱫᱟᱜ ᱮ ᱧᱟᱢᱤᱧ ᱠᱷᱟᱱ ᱛᱤᱱᱟᱹᱜ ᱤᱧ ᱞᱮᱴᱚᱜ ᱠᱟᱱᱟ ᱦᱟᱸᱜ, ᱛᱚ ᱚᱱᱟ ᱠᱷᱟᱹᱛᱤᱨ ᱛᱮ ᱛᱮᱦᱮᱧ ᱫᱚ ᱵᱟᱝ᱾ ᱪᱮᱫ ᱠᱷᱟᱹᱛᱤᱨ ᱮᱢ ᱦᱮᱡ ᱮᱱᱟ? ᱯᱷᱮᱥᱚᱱ ᱥᱳ ᱫᱮᱠᱷᱟᱣ᱾ ᱢᱟ ᱛᱚᱵᱮ ᱫᱮᱠᱷᱟᱣ ᱢᱮ ᱯᱷᱮᱥᱚᱱ ᱥᱳ᱾ ᱫᱮᱠᱷᱟᱣ᱾ ᱢᱟ, ᱢᱟ, ᱚᱱᱛᱮ ᱠᱷᱚᱱ ᱦᱤᱡᱩᱜ ᱢᱮ, ᱢᱟ, ᱢᱟ, ᱢᱟ᱾ ᱢᱟ, ᱢᱟ, ᱪᱷᱮᱢᱮᱠ ᱪᱷᱤᱞᱠᱟ ᱛᱟᱲᱟᱢ ᱢᱮ, ᱢᱟ᱾ ᱢᱟᱥᱮ, ᱢᱟᱥᱮ, ᱵᱷᱟᱹᱜᱤ ᱢᱤᱣᱡᱤᱠ ᱤᱧ ᱞᱟᱜᱟᱣᱟ ᱦᱟᱸᱜ, ᱥᱟᱱᱛᱟᱲ ᱣᱟᱞᱟ ᱦᱟᱸᱜ᱾ ᱫᱩ, ᱫᱩ, ᱫᱩ᱾ ᱫᱩ, ᱫᱮᱠᱷᱟᱣ ᱠᱚ ᱢᱮ, ᱫᱩ᱾ ᱫᱩ ᱥᱮ, ᱫᱩ ᱥᱮ, ᱫᱮᱠᱷᱟᱣ ᱠᱚ ᱢᱮ, ᱫᱩ, ᱫᱩ᱾ ᱮᱱᱟᱝ ᱫᱚ ᱠᱟᱨᱮᱱᱴ ᱦᱮᱡ ᱞᱮᱱ ᱛᱟᱦᱮᱱᱟ, ᱞᱮᱠᱤᱱ ᱱᱤᱛᱚᱜ ᱫᱚ ᱠᱟᱨᱮᱱᱴ ᱜᱮ ᱵᱟᱹᱱᱩᱜᱼᱟ᱾ ᱠᱟᱨᱮᱱᱴ ᱪᱟᱞᱟᱣ ᱟᱠᱟᱱᱟ, ᱛᱤᱨᱮ ᱦᱤᱡᱩᱜᱼᱟ ᱤᱧ ᱦᱚᱸ ᱵᱟᱹᱧ ᱞᱟᱹᱭ ᱫᱟᱲᱮᱭᱟᱜ ᱠᱟᱱᱟ᱾ ᱪᱤᱠᱟᱹᱛᱮ ᱞᱟᱭᱤᱱ ᱟᱹᱰᱤ ᱜᱷᱟᱹᱲᱤᱡ ᱫᱚ ᱵᱟᱭ ᱛᱟᱦᱮᱸ ᱠᱟᱱᱟ ᱥᱮ, ᱢᱚᱛᱞᱚᱵ 1 ᱜᱷᱚᱱᱴᱟ ᱫᱷᱟᱹᱨᱤᱡ ᱦᱚᱸ ᱵᱟᱭ ᱛᱟᱦᱮᱸ ᱠᱟᱱᱟ, ᱟᱫᱷᱟ ᱜᱷᱚᱱᱴᱟ ᱜᱟᱱ ᱜᱮ ᱛᱟᱦᱮᱸ ᱠᱟᱱᱟ, ᱯᱷᱤᱨ ᱪᱟᱞᱟᱣ ᱮᱱᱟ᱾ ᱱᱤᱛᱚᱜ ᱫᱷᱟᱹᱨᱤᱡ ᱛᱮ ᱵᱟᱭ ᱦᱤᱡᱩᱜ ᱠᱟᱱᱟ᱾ ᱦᱚᱞᱟ ᱦᱚᱸ ᱚᱱᱠᱟ ᱜᱮ, ᱢᱚᱛᱞᱚᱵ ᱠᱤ ᱞᱟᱹᱭ ᱞᱮᱠᱷᱟᱱ ᱫᱚ, ᱢᱚᱛᱞᱚᱵ 8-9 ᱜᱷᱚᱱᱴᱟ ᱫᱚ ᱠᱟᱨᱮᱱᱴ ᱜᱮ ᱵᱟᱭ ᱛᱟᱦᱮᱸ ᱠᱟᱱ ᱛᱟᱦᱮᱱᱟ᱾ ᱟᱨ ᱛᱮᱦᱮᱧ ᱦᱚᱸ ᱞᱟᱹᱭ ᱞᱮᱠᱷᱟᱱ ᱫᱚ ᱤᱱᱟᱹ ᱚᱵᱚᱥᱛᱟ ᱨᱮᱜᱮ ᱢᱮᱱᱟᱜᱼᱟ᱾ ᱪᱤᱠᱟᱹ ᱪᱟᱞᱟᱜᱼᱟ ᱚᱱᱠᱟ ᱛᱮᱫᱚ, ᱦᱮᱸ? ᱟᱨ ᱢᱤᱫᱴᱟᱝ ᱠᱟᱛᱷᱟᱧ ᱞᱟᱹᱭᱟ? ᱪᱮᱫ? ᱦᱚᱞᱟ ᱵᱟᱢ ᱛᱩᱯᱩ ᱠᱟᱱᱟ, ᱛᱮᱦᱮᱧ ᱦᱚᱸ ᱵᱟᱢ ᱛᱩᱯᱩ ᱠᱟᱱᱟ᱾ ᱛᱮᱦᱮᱧ ᱫᱚ ᱠᱟᱨᱮᱱᱴ ᱨᱮᱭᱟᱜ ᱜᱤᱧ ᱛᱟᱺᱜᱤᱭᱮᱜᱼᱟ, ᱠᱟᱨᱮᱱᱴ ᱦᱮᱡ ᱞᱮᱠᱷᱟᱱ ᱜᱤᱧ ᱛᱩᱯᱩᱱᱟ᱾ ᱫᱟᱜ ᱢᱮᱱᱟᱜ ᱜᱮᱭᱟ, ᱮᱱᱛᱮ ᱨᱮᱦᱚᱸ᱾ ᱦᱳᱭᱛᱳ ᱛᱩᱯᱩᱱᱟᱹᱧ ᱦᱟᱸᱜ, ᱱᱤᱛᱚᱜ ᱮᱥᱮ ᱵᱤ ᱟᱹᱥᱩᱲ ᱠᱟᱜ ᱫᱚ ᱛᱩᱯᱩᱱᱟᱹᱧ ᱦᱟᱸᱜ᱾ ᱪᱮᱫ ᱮᱢ ᱛᱩᱯᱩᱱᱟ? ᱪᱤᱠᱟᱹᱭᱟᱢ ᱛᱩᱯᱩ ᱠᱟᱛᱮ ᱫᱚ? ᱛᱩᱯᱩ ᱠᱟᱛᱮ ᱪᱮᱫ ᱮᱢ ᱪᱟᱢᱟ? ᱮᱠ ᱛᱚ ᱩᱱᱟᱹᱜ ᱨᱮᱭᱟᱲ ᱠᱟᱱᱟ, ᱦᱮᱸ, ᱤᱧ ᱫᱚ ᱟᱹᱰᱤ ᱡᱟᱹᱥᱛᱤ ᱛᱩᱯᱩ ᱫᱚ ᱵᱮᱥᱤ ᱵᱟᱹᱧ ᱠᱩᱥᱤᱭᱟᱜᱼᱟ ᱱᱚᱝᱠᱟ ᱨᱮᱭᱟᱲ ᱠᱚᱨᱮ ᱫᱚ᱾ 2-3 ᱫᱤᱱ, ᱡᱚᱰᱚ᱾ 3 ᱫᱤᱱ ᱫᱷᱟᱹᱨᱤᱡ ᱫᱚ ᱵᱟᱝᱜᱮ, 2 ᱫᱤᱱ ᱫᱷᱟᱹᱨᱤᱡ ᱫᱚ ᱴᱷᱤᱠ ᱜᱮᱭᱟ, ᱞᱮᱠᱤᱱ ᱛᱮᱦᱮᱧ ᱫᱚᱧ ᱛᱩᱯᱩᱱᱟ᱾ ᱞᱮᱠᱤᱱ ᱟᱨ ᱚᱠᱚᱭ ᱠᱚ ᱱᱚᱝᱠᱟ ᱯᱮ ᱠᱩᱥᱤᱭᱟᱜᱼᱟ, ᱠᱚᱢᱮᱱᱴ ᱛᱮ ᱞᱟᱹᱭ ᱛᱟᱵᱚᱱ ᱯᱮ᱾ ᱟᱹᱲᱥᱟᱹ ᱛᱮ᱾ ᱟᱹᱲᱥᱟᱹ ᱫᱚ ᱵᱟᱝ, ᱨᱮᱭᱟᱲ ᱥᱮ᱾ ᱟᱹᱰᱤ ᱵᱟᱝ ᱴᱷᱤᱠ ᱜᱮ ᱡᱟᱹᱯᱤᱫ ᱦᱩᱭ ᱞᱮᱱ ᱛᱟᱦᱮᱱᱟ, ᱟᱨ ᱱᱤᱛᱚᱜ ᱵᱮᱨᱮᱫ ᱦᱩᱭᱩᱜ ᱠᱟᱱᱟ᱾ ᱵᱮᱨᱮᱫ ᱠᱟᱛᱮ ᱱᱤᱛᱚᱜ ᱯᱷᱨᱮᱥ ᱵᱟᱲᱟ ᱠᱟᱛᱮ ᱢᱤᱱᱟᱹᱧᱟ᱾ ᱥᱤᱢᱟ ᱦᱚᱸᱧ ᱤᱱᱛᱮᱡᱟᱨ ᱮᱫᱟ, ᱩᱱᱤ ᱪᱟᱞᱟᱣ ᱟᱠᱟᱱᱟ ᱠᱤᱰᱩ ᱦᱟᱴ ᱵᱚᱰᱚ ᱟᱹᱜᱩ, ᱟᱨᱤᱧ ᱢᱮᱛᱟ ᱠᱟᱫᱮᱭᱟ ᱠᱤ ᱠᱟᱹᱡ ᱡᱚᱢᱟᱜ ᱠᱚᱦᱚᱸ ᱟᱹᱜᱩᱭ ᱢᱮ, ᱪᱤᱠᱟᱹᱛᱮ ᱡᱚᱢ ᱥᱟᱱᱟ ᱠᱟᱱᱟ ᱱᱤᱛᱚᱜ ᱛᱟᱨᱟᱥᱤᱧ ᱵᱮᱲᱟ ᱨᱮ᱾ ᱢᱚᱛᱞᱚᱵ ᱟᱹᱰᱤ ᱵᱟᱝ ᱴᱷᱤᱠ ᱤᱧ ᱡᱟᱹᱯᱤᱫ ᱞᱮᱫ ᱛᱟᱦᱮᱱᱟ᱾ ᱱᱤᱛᱚᱜ ᱵᱟᱡᱟᱜ ᱠᱟᱱᱟ, ᱱᱤᱛᱚᱜ 5 ᱵᱟᱡᱟᱜ ᱠᱟᱱᱟ, ᱢᱚᱛᱞᱚᱵ ᱠᱤ 4 ᱵᱟᱡᱮ ᱥᱮᱱ ᱤᱧ ᱵᱮᱨᱮᱫ ᱟᱠᱟᱱᱟ ᱵᱳᱫᱷᱚᱭ᱾ ᱟᱨ ᱛᱤᱠᱤᱱ ᱨᱮᱭᱟᱜ ᱫᱟᱠᱟ ᱦᱚᱸ ᱵᱟᱹᱧ ᱡᱚᱢ ᱟᱠᱟᱫ ᱛᱟᱦᱮᱱᱟ᱾ ᱢᱤᱫ ᱜᱷᱟᱹᱲᱤᱡ ᱞᱟᱦᱟ ᱜᱤᱧ ᱡᱚᱢ ᱟᱠᱟᱫ, ᱢᱚᱛᱞᱚᱵ ᱠᱤ ᱩᱱᱟᱹᱜ ᱡᱟᱹᱯᱤᱫ ᱦᱩᱭᱱᱟ᱾ ᱟᱹᱰᱤ ᱡᱟᱹᱥᱛᱤ ᱫᱟᱜ ᱱᱤᱛᱚᱜ ᱢᱟ ᱟᱨᱦᱚᱸ᱾ ᱛᱮᱦᱮᱧ ᱫᱚ ᱥᱮᱢᱯᱩ ᱠᱚᱧ ᱞᱟᱜᱟᱣ ᱟᱠᱟᱫ ᱥᱮ, ᱛᱚ ᱪᱮᱦᱨᱟ ᱫᱷᱟᱨᱟ ᱧᱮᱞᱚᱜ ᱠᱟᱱ ᱛᱤᱧᱟᱹ ᱩᱵ ᱠᱚ᱾ ᱟᱨ ᱢᱚᱛᱞᱚᱵ ᱥᱤᱢᱟ ᱛᱟᱹᱠᱤᱱ ᱠᱤᱱ ᱯᱷᱟᱸᱥᱟᱣ ᱩᱛᱟᱹᱨ ᱟᱠᱟᱱᱟ, ᱪᱤᱠᱟᱹᱛᱮ ᱱᱤᱛᱚᱜ ᱫᱷᱟᱹᱨᱤᱡ ᱦᱚᱸ ᱟᱹᱣᱨᱤ ᱠᱤᱱ ᱦᱤᱡᱩᱜᱼᱟ᱾ ᱟᱨ ᱱᱤᱛᱚᱜ ᱫᱚ ᱟᱹᱰᱤ ᱡᱟᱹᱥᱛᱤ ᱜᱮ ᱫᱟᱜ ᱮᱫᱟᱭ᱾ ᱟᱨ ᱵᱟᱹᱦᱩ ᱫᱚ ᱨᱮᱱᱠᱳᱴ ᱤᱫᱤ ᱠᱟᱜ, ᱞᱮᱠᱤᱱ ᱤᱧ ᱵᱚᱰᱚ ᱫᱚ ᱪᱮᱫ ᱦᱚᱸ ᱵᱟᱭ ᱤᱫᱤ ᱠᱟᱜ, ᱢᱚᱛᱞᱚᱵ ᱠᱷᱟᱹᱞᱤ ᱪᱷᱟᱛᱟ ᱥᱩᱢᱩᱝ ᱜᱮ᱾ ᱟᱨ ᱪᱷᱟᱛᱟ ᱥᱩᱢᱩᱝ ᱛᱮ ᱦᱮᱡ ᱫᱚ ᱢᱩᱥᱠᱤᱞ ᱫᱷᱟᱨᱟ ᱧᱚᱜ ᱜᱮᱭᱟ ᱜᱟᱹᱰᱤ ᱨᱮᱫᱚ᱾ ᱟᱨ ᱱᱚᱛᱮ ᱨᱮ ᱴᱤᱵᱷᱤᱧ ᱜᱮᱞᱟᱭᱮᱫ ᱛᱟᱦᱮᱱᱟ, ᱟᱨ ᱚᱱᱟ ᱴᱟᱭᱤᱢ ᱨᱮᱜᱮ ᱟᱹᱰᱤ ᱡᱟᱹᱥᱛᱤ ᱫᱟᱜ ᱠᱮᱜᱼᱟᱭ᱾ ᱤᱧ ᱧᱮᱞᱮᱫ ᱛᱟᱦᱮᱱᱟ ᱠᱤ ᱥᱤᱜᱽᱱᱮᱞ ᱦᱤᱡᱩᱜ ᱠᱟᱱᱟ ᱥᱮ ᱵᱟᱝ ᱜᱮ᱾ ᱟᱨ ᱱᱩᱱᱟᱹᱜ ᱫᱟᱜ ᱨᱮᱫᱚ ᱚᱠᱟᱨᱮ ᱥᱤᱜᱽᱱᱮᱞ ᱮ ᱧᱟᱢ ᱛᱮ? ᱟᱯᱮ ᱜᱮ ᱞᱟᱹᱭ ᱯᱮ᱾ ᱵᱟᱹᱵᱤᱱ ᱞᱚᱦᱚᱫ ᱞᱮᱱᱟ? ᱢᱳᱵᱟᱭᱤᱞ ᱵᱟᱝ ᱪᱟᱨᱡᱽ ᱠᱟᱱᱟ᱾ ᱪᱟᱨᱡᱽ ᱠᱟᱱᱟ? ᱪᱟᱨᱡᱽ ᱦᱩᱭ ᱠᱟᱱᱟ, ᱥᱟᱹᱨᱤ᱾ ᱩᱠᱩᱨᱤᱡ ᱪᱷᱟᱛᱟ? ᱟᱫᱚ ᱚᱠᱟᱨᱮ ᱧᱟᱢ ᱠᱮᱫ ᱵᱤᱱᱟ? ᱚᱠᱟᱨᱮ? ᱚᱱᱮ ᱫᱩᱠᱱᱟᱹ ᱥᱮᱫ ᱨᱮ ᱫᱚᱢᱮ ᱫᱚ᱾ ᱚ᱾ ᱵᱟᱥᱛᱟ ᱨᱮᱫᱚ ᱴᱷᱤᱠ ᱜᱮᱭᱟ ᱚᱱᱛᱮ ᱨᱮ᱾ ᱟᱨ ᱢᱮᱛᱟ ᱠᱤᱱ ᱱᱤᱛᱚᱜ ᱞᱟᱝ ᱩᱢᱩᱞᱚᱜᱼᱟ, ᱵᱟᱞᱟᱝ ᱩᱢᱩᱞᱚᱜᱼᱟ, ᱪᱚᱞᱚ ᱞᱟᱝ ᱪᱟᱞᱟᱜᱼᱟ᱾ ᱟᱫᱚ ᱟᱡ ᱢᱟ ᱵᱟᱭ ᱞᱚᱦᱚᱫᱚᱜ ᱠᱟᱱ ᱱᱟᱦᱟᱜ᱾ ᱚ, ᱵᱟᱝᱟ, ᱤᱧ ᱦᱚᱧ ᱞᱟᱹᱭᱮᱫᱼᱟ, ᱦᱟᱯᱮ ᱨᱟᱹᱱᱩ ᱴᱷᱮᱡ ᱛᱤᱱᱟᱹᱜ ᱦᱮᱱᱟᱜᱼᱟ, ᱞᱚᱦᱚᱫ ᱪᱟᱵᱟᱭ ᱛᱤᱧᱟᱹ ᱵᱚᱞᱮ᱾ ᱡᱟᱸᱜᱟ ᱥᱮᱫ ᱫᱚ ᱞᱚᱦᱚᱫ ᱟᱠᱟᱱᱟ᱾ ᱦᱳᱭ᱾ ᱟᱫᱚ ᱢᱟ ᱫᱟᱜ ᱠᱤᱨᱤᱧ ᱦᱩᱭᱩᱜᱼᱟ ᱟᱥᱛᱮ ᱫᱟᱜ᱾ ᱟᱫᱚ ᱟᱹᱜᱩ ᱠᱟᱢ ᱥᱮ ᱵᱟᱝᱜᱮ? ᱦᱟᱱᱮ ᱪᱟᱞᱟᱣ ᱞᱮ ᱥᱟᱞᱟᱢ ᱟᱹᱜᱩᱭᱟ ᱱᱩᱭ᱾ ᱵᱟᱢ ᱟᱹᱜᱩ ᱠᱟᱜ ᱥᱮ ᱥᱟᱹᱨᱤ? ᱫᱩ ᱜᱟᱢᱪᱷᱟ ᱧᱟᱢ ᱟᱹᱜᱩᱣᱟᱹᱧ ᱢᱮ, ᱨᱚᱦᱚᱲᱟᱜ᱾ ᱞᱟᱹᱰᱩ ᱟᱫᱚ ᱤᱧ ᱫᱚ ᱵᱤᱴᱤ ᱢᱮᱱᱟᱜᱼᱟ, ᱱᱚᱣᱟ ᱫᱚ ᱠᱚᱥᱟ᱾ ᱟᱫᱚ ᱚᱱᱟ ᱤᱭᱟᱹᱢ ᱟᱹᱜᱩ ᱠᱟᱜ ᱥᱮ ᱵᱟᱝᱜᱮ? ᱪᱮᱫ? ᱪᱮᱫ ᱵᱟᱝᱜᱮ, ᱚᱱᱟ ᱪᱟᱣᱢᱤᱱ? ᱚ, ᱱᱚᱣᱟ ᱫᱚ ᱪᱮᱫ ᱨᱮᱭᱟᱜ? ᱵᱮᱥᱚᱱ᱾ ᱵᱮᱥᱚᱱ, ᱢᱟᱱᱮ ᱪᱮᱫ ᱛᱚᱵᱮ ᱵᱮᱱᱟᱣ ᱦᱩᱭᱩᱜᱼᱟ, ᱞᱟᱹᱭ ᱢᱮᱥᱮ? ᱪᱤᱠᱮᱱ ᱯᱚᱠᱚᱲᱟ᱾ ᱱᱟᱜᱼᱟᱭ ᱛᱟᱢ ᱞᱟᱹᱰᱩ᱾ ᱫᱮ, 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 ᱫᱮ᱾ ᱡᱚᱛᱚ ᱥᱮ ᱤᱧᱟᱹᱜ? ᱱᱚᱣᱟ ᱫᱚ ᱡᱚᱛᱚ ᱫᱚ ᱵᱟᱝᱟ᱾ ᱢᱟᱱᱮ ᱱᱚᱣᱟ ᱜᱤᱧ ᱜᱮᱞᱟᱭᱟ ᱠᱤ ᱜᱟᱱᱚᱜ ᱠᱟᱱᱟ ᱥᱮ ᱵᱟᱝ ᱜᱮ? ᱡᱩᱫᱤ ᱥᱤᱜᱽᱱᱮᱞ ᱠᱚ ᱦᱤᱡᱩᱜ ᱠᱷᱟᱱ ᱫᱚ ᱨᱤᱪᱟᱨᱡᱽ ᱦᱩᱭᱩᱜᱼᱟ ᱥᱮ? ᱵᱟᱭ ᱦᱤᱡᱩᱜᱼᱟ᱾ ᱱᱤᱛᱚᱜ, ᱵᱟᱭ ᱦᱤᱡᱩᱜᱼᱟ᱾ ᱱᱤᱛᱚᱜ ᱫᱚ ᱛᱷᱚᱲᱮ ᱯᱚᱨᱮ ᱛᱮ ᱫᱟᱜ ᱟᱹᱥᱩᱲ ᱟᱛᱮ᱾ ᱫᱮ, ᱫᱮ, ᱱᱚᱣᱟ ᱦᱟᱹᱴᱤᱧ ᱢᱮ, ᱫᱮ ᱞᱚᱜᱚᱱ ᱡᱚᱢ ᱢᱮ, ᱫᱮ᱾ ᱱᱚᱸᱰᱮ ᱠᱷᱚᱱ ᱜᱮ ᱪᱮᱫ? ᱵᱚᱰᱚ ᱫᱚ ᱵᱟᱭ ᱡᱚᱢᱟ᱾ ᱦᱮᱸ, ᱡᱚᱢ ᱨᱮᱫᱚ ᱯᱷᱟᱨᱥᱴ, ᱟᱨ ᱱᱚᱣᱟ ᱞᱟᱹᱜᱤᱫ ᱜᱮ ᱤᱱᱛᱮᱡᱟᱨ ᱛᱟᱦᱮᱸ ᱠᱟᱱᱟ᱾ ᱫᱤᱭᱮ ᱟᱨ ᱢᱤᱫᱴᱟᱝ ᱪᱟᱢᱚᱪ ᱵᱟᱹᱱᱩᱜᱼᱟ? ᱞᱚᱞᱚ ᱞᱚᱞᱚ ᱛᱮ ᱟᱹᱰᱤ ᱪᱮᱦᱨᱟ ᱵᱩᱡᱷᱟᱹᱜᱼᱟ᱾ ᱢᱤᱫ ᱫᱷᱟᱣ ᱚᱱᱚᱜ ᱢᱮ, ᱢᱤᱫ ᱫᱷᱟᱣ ᱠᱷᱟᱹᱞᱤ ᱚᱱᱚᱜ ᱢᱮ, ᱵᱟᱥ, ᱤᱱᱟᱹ ᱠᱷᱟᱱ ᱛᱮᱜᱮ ᱨᱤᱪᱟᱨᱡᱽ ᱜᱚᱫ ᱠᱟᱜᱼᱟ ᱦᱟᱸᱜ᱾ 5 ᱢᱤᱱᱤᱴ ᱜᱟᱱ ᱦᱩᱭᱱᱟ, ᱱᱤᱝᱠᱟᱹ ᱜᱮ ᱢᱮᱱᱟᱜᱼᱟ᱾ ᱟᱨ ᱛᱤᱨᱮ ᱱᱚᱣᱟ ᱠᱷᱩᱞᱟᱹᱜᱼᱟ? ᱞᱳᱰᱤᱝᱚᱜ ᱠᱟᱱ ᱜᱮᱭᱟ᱾ ᱳ ᱱᱳ, ᱱᱳ ᱥᱤᱜᱽᱱᱮᱞ᱾ ᱴᱷᱤᱠ ᱜᱮᱭᱟ, ᱫᱩ ᱦᱟᱸᱰᱮ ᱞᱟᱲᱟ ᱛᱟᱞᱟᱝ ᱢᱮ᱾ ᱫᱩ ᱞᱟᱲᱟ ᱛᱟᱞᱟᱝ ᱢᱮᱥᱮ᱾ ᱫᱩ ᱞᱟᱲᱟ ᱛᱟᱞᱟᱝ ᱢᱮᱥᱮ᱾ ᱯᱩᱨᱟᱹ IPL ᱧᱮᱞ ᱦᱩᱭᱩᱜᱼᱟ ᱱᱤᱭᱟᱹ ᱫᱷᱟᱣ ᱫᱚ, ᱱᱚᱱ ᱥᱴᱚᱯ, ᱰᱮᱞᱤ ᱫᱷᱟᱨᱟ᱾ ᱟᱢ ᱞᱟᱦᱟ ᱞᱟᱹᱭ ᱢᱮ᱾ ᱚᱠᱟ ᱥᱮᱫ ᱮᱢ ᱞᱟᱲᱟ ᱠᱮᱫ, ᱞᱟᱹᱭ ᱢᱮᱥᱮ? ᱦᱟᱱᱛᱮ ᱠᱮᱜᱼᱟᱹᱧ, ᱯᱷᱤᱨ ᱱᱟᱛᱮ ᱠᱮᱜᱼᱟᱹᱧ, ᱟᱨᱚ ᱪᱮᱛᱟᱱ ᱥᱮᱫ ᱞᱮᱜ ᱟᱹᱧ᱾ ᱞᱟᱛᱟᱨ ᱥᱮᱱ ᱫᱚ? ᱦᱚᱸ᱾ ᱛᱷᱟᱴ᱾ ᱟᱢ ᱛᱤᱱᱟᱹᱜ ᱫᱷᱟᱣ ᱮᱢ ᱞᱟᱲᱟ ᱠᱮᱫᱟ? ᱤᱧ ᱟᱹᱰᱤ ᱫᱷᱟᱣ᱾ 10 ᱴᱟᱠᱟ ᱨᱮᱭᱟᱜ, 20 ᱴᱟᱠᱟ ᱨᱮᱭᱟᱜ᱾ 30 ᱴᱟᱠᱟ ᱨᱮᱭᱟᱜ᱾ ᱪᱷᱚᱴᱤ᱾ ᱦᱮᱸ᱾ ᱵᱟᱨᱭᱟ ᱜᱮ᱾ ᱦᱳᱭ᱾ ᱟᱫᱚ ᱟᱢᱟᱜ ᱵᱷᱟᱜᱽ ᱫᱚ ᱵᱟᱝ ᱧᱟᱢᱚᱜᱼᱟ᱾ ᱤᱧᱟᱹᱜ ᱵᱷᱟᱜᱽ ᱫᱚ ᱪᱮᱫ ᱨᱮᱭᱟᱜ? ᱟᱢᱟᱜ ᱫᱚ? ᱫᱚᱢᱮ ᱪᱟᱴᱱᱟ᱾ ᱱᱚᱣᱟ ᱫᱚ ᱩᱱᱜᱮ ᱥᱟᱨᱟ ᱦᱩᱭᱩᱜᱼᱟ ᱡᱚᱠᱷᱚᱱ IPL ᱥᱮᱴᱮᱨᱚᱜᱼᱟ᱾ ᱪᱤᱠᱟᱹᱛᱮ ᱥᱤᱜᱽᱱᱮᱞ ᱯᱨᱚᱵᱞᱮᱢ ᱮᱫᱟ, ᱛᱚ ᱱᱩᱭ ᱦᱚᱸ ᱰᱚᱠᱴᱚᱨ ᱦᱚᱦᱚ ᱟᱹᱜᱩ ᱦᱩᱭᱩᱜᱼᱟ, ᱞᱮᱠᱤᱱ ᱰᱚᱠᱴᱚᱨ ᱫᱚ ᱱᱤᱛᱚᱜ ᱫᱚ ᱵᱟᱝᱜᱮ, ᱯᱚᱨᱮᱛᱮ᱾ ᱣᱮᱥᱮ ᱵᱷᱤ ᱰᱮᱞᱤ ᱜᱮ ᱡᱟᱹᱯᱩᱫ ᱫᱟᱭ ᱥᱮ, ᱠᱟᱨᱮᱱᱴ ᱦᱚᱸ ᱟᱯ ᱮᱱᱰ ᱰᱟᱣᱩᱱᱚᱜ ᱠᱟᱱᱟ ᱟᱨ ᱱᱤᱛᱚᱜ ᱥᱤᱜᱽᱱᱮᱞ ᱦᱚᱸ ᱯᱨᱚᱵᱞᱮᱢ ᱮᱫᱟ᱾ ᱟᱨ ᱯᱨᱚᱵᱞᱮᱢ ᱜᱮᱭᱟᱭ ᱦᱟᱸᱜ ᱫᱟᱜ ᱞᱮᱠᱷᱟᱱ ᱫᱚ᱾ ᱛᱚ ᱚᱱᱟ ᱠᱷᱟᱹᱛᱤᱨ ᱛᱮᱜᱮ ᱢᱚᱱᱮ ᱦᱩᱭᱩᱜ ᱠᱟᱱᱟ ᱠᱤ ᱮᱠᱞᱟ ᱮᱠᱞᱟ ᱨᱚᱲ ᱧᱚᱜ᱾ ᱛᱚ ᱴᱷᱤᱠ ᱜᱮᱭᱟ, ᱛᱚ ᱯᱷᱤᱨ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ ᱛᱟᱦᱮᱱ ᱠᱟᱱᱟ᱾ ᱪᱤᱠᱟᱹᱛᱮ ᱱᱤᱛᱚᱜ ᱠᱟᱹᱡ ᱨᱩᱴᱤ ᱠᱚ ᱵᱮᱱᱟᱣ ᱦᱩᱭᱩᱜᱼᱟ᱾ ᱤᱧ ᱫᱚ ᱯᱮᱸᱭᱟᱡᱽ ᱠᱚᱧ ᱜᱮᱫ ᱵᱟᱲᱟᱭᱟ, ᱪᱤᱠᱟᱹᱛᱮ ᱨᱩᱴᱤ ᱡᱚᱢ ᱥᱟᱱᱟ ᱠᱟᱱᱟ ᱛᱮᱦᱮᱧ ᱫᱚ, ᱪᱤᱠᱮᱱ ᱠᱟᱱᱟ ᱥᱮ᱾ ᱟᱨ ᱡᱩᱫᱤ ᱨᱮᱜᱩᱞᱟᱨ ᱜᱮ ᱵᱷᱤᱰᱤᱭᱳ ᱦᱤᱡᱩᱜᱼᱟ, ᱛᱚ ᱠᱤᱪᱷᱩ ᱜᱟᱱ ᱵᱞᱚᱜ ᱫᱚ ᱱᱤᱝᱠᱟᱹ ᱜᱮ ᱦᱤᱡᱩᱜᱼᱟ᱾ ᱟᱨ ᱪᱮᱫ ᱤᱧ ᱢᱮᱛᱟ ᱫᱟᱲᱮᱭᱟᱯᱮᱭᱟ ᱱᱚᱣᱟ ᱠᱷᱚᱱ ᱡᱟᱹᱥᱛᱤ ᱫᱚ? ᱡᱟᱦᱟᱱᱟᱜ ᱜᱮᱯᱮ ᱠᱚᱢᱮᱱᱴ ᱫᱟᱲᱮᱭᱟᱜᱼᱟ, ᱪᱤᱠᱟᱹᱛᱮ ᱟᱯᱮᱭᱟᱜ ᱰᱤᱢᱟᱱᱰ ᱛᱮᱜᱮ ᱨᱮᱜᱩᱞᱟᱨ ᱵᱷᱤᱰᱤᱭᱳᱧ ᱠᱚᱨᱟᱣᱮᱫᱟ᱾ ᱟᱨᱦᱚᱸ ᱡᱩᱫᱤ ᱯᱮ ᱟᱹᱲᱤᱥᱚᱜ ᱠᱷᱟᱱ ᱫᱚ ᱤᱧ ᱫᱚ ᱪᱮᱫ ᱦᱚᱸ ᱵᱟᱹᱧ ᱪᱤᱠᱟᱹ ᱫᱟᱲᱮᱭᱟᱜᱼᱟ᱾ ᱵᱟᱥ ᱤᱱᱟᱹ ᱠᱟᱛᱷᱟ ᱜᱮ ᱞᱟᱹᱭ ᱥᱟᱱᱟᱧ ᱠᱟᱱᱟ᱾ ᱡᱩᱫᱤ ᱵᱷᱤᱰᱤᱭᱳ ᱯᱮ ᱠᱩᱥᱤᱭᱟᱜᱼᱟ ᱛᱚ ᱯᱷᱤᱨ ᱞᱟᱭᱤᱠ ᱠᱟᱜ ᱛᱟᱵᱚᱱ ᱯᱮ, ᱡᱩᱫᱤ ᱵᱟᱯᱮ ᱠᱩᱥᱤᱭᱟᱜᱼᱟ ᱛᱚᱵᱮ ᱰᱤᱥᱞᱟᱭᱤᱠ ᱠᱟᱜ ᱛᱟᱵᱚᱱ ᱯᱮ᱾ ᱵᱟᱫ ᱵᱟᱹᱠᱤ ᱡᱚᱛᱚ ᱱᱟᱯᱟᱭ ᱜᱮᱭᱟ᱾ ᱤᱧ ᱦᱚᱸ ᱵᱮᱥ ᱜᱮ ᱢᱤᱱᱟᱹᱧᱟ, ᱟᱯᱮ ᱦᱚᱸ ᱵᱮᱥ ᱛᱮ ᱛᱟᱦᱮᱱ ᱯᱮ᱾ ᱡᱟᱹᱯᱩᱫ ᱨᱮ ᱮᱱᱡᱚᱭ ᱩᱴᱷᱟᱹᱣ ᱛᱟᱵᱚᱱ ᱯᱮ, ᱡᱟᱦᱟᱸ ᱞᱮᱠᱟ ᱤᱧ ᱩᱴᱷᱟᱹᱣᱮᱫᱟ᱾ ᱤᱧ ᱢᱟᱧ ᱡᱟᱹᱯᱤᱫ ᱠᱟᱜ ᱠᱟᱱᱟ, ᱟᱯᱮ ᱦᱚᱸ ᱡᱟᱹᱯᱤᱫ ᱠᱟᱜ ᱛᱟᱵᱚᱱ ᱯᱮ᱾ ᱵᱟᱫ ᱵᱟᱹᱠᱤ ᱡᱚᱛᱚ ᱱᱟᱯᱟᱭ ᱜᱮᱭᱟ᱾ ᱵᱟᱭ ᱵᱟᱭ᱾ ᱵᱟᱭ ᱵᱟᱭ᱾ ᱥᱟᱹᱜᱩᱱ ᱧᱤᱫᱟᱹ᱾ ᱥᱟᱹᱜᱩᱱ ᱧᱤᱫᱟᱹ ᱥᱟᱱᱟᱢ ᱠᱚᱜᱮ᱾ ᱟᱯᱮ ᱢᱟ ᱥᱮᱛᱟᱜ ᱯᱮ ᱧᱮᱞ ᱮᱫᱟ, ᱛᱚ ᱥᱟᱹᱜᱩᱱ ᱥᱮᱛᱟᱜ ᱥᱟᱱᱟᱢ ᱠᱚᱜᱮ᱾